ᱢᱟ, ᱡᱤᱨᱟᱹᱜ ᱵᱮᱱ, ᱫᱩᱲᱩᱵ ᱡᱤᱨᱟᱹᱜ, ᱫᱩᱲᱩᱵ ᱡᱤᱨᱟᱹᱜ ᱵᱮᱱ᱾ ᱚᱱᱟ ᱫᱚ ᱤᱫᱤ ᱦᱩᱭᱩᱜᱼᱟ᱾ ᱚᱱᱟ ᱫᱚ ᱠᱟᱹᱢᱤ ᱞᱟᱦᱟ ᱪᱟᱞᱟᱜ ᱠᱟᱱᱟ, ᱱᱚᱰᱮ ᱤᱭᱟᱹ ᱵᱟᱲᱟ ᱠᱮᱫᱟ᱾ ᱦᱮᱸ, ᱯᱚᱛᱟᱣ ᱠᱟᱫᱟ᱾ ᱪᱟᱞᱟᱣ ᱠᱟᱱᱟ᱾ ᱤᱧ ᱟᱲᱟᱝ ᱜᱮ ᱟᱫᱚ ᱟᱞᱮ ᱠᱟᱱ ᱛᱟᱞᱮ ᱠᱩᱲᱤ ᱥᱮᱨᱮᱧ ᱠᱟᱱ ᱛᱮ ᱪᱤᱠᱟᱹᱛᱮ? ᱚᱲᱟᱜ ᱥᱮᱫ ᱨᱮᱜᱤᱧ ᱛᱟᱦᱮᱱ ᱜᱮᱭᱟ, ᱡᱚᱛᱚ ᱛᱤᱧ ᱪᱮᱫ᱾ ᱟᱫᱚ ᱱᱤᱛᱚᱜ ᱫᱚ ᱵᱟᱵᱟ ᱫᱚ ᱥᱟᱯᱟᱵᱚᱜ ᱯᱮ᱾ ᱟᱞᱚ ᱯᱮ ᱟᱯᱟᱫᱚᱜᱼᱟ᱾ ᱟᱹᱵᱤᱱ ᱴᱷᱮᱱ ᱠᱷᱚᱱ? ᱜᱟᱢᱪᱷᱟ ᱵᱟᱹᱱᱩᱜ ᱟᱹᱱᱤᱡ, ᱢᱟᱹᱡᱩᱜ ᱢᱮ᱾ ᱜᱟᱢᱪᱷᱟ ᱢᱟ᱾ ᱚᱱᱟ ᱫᱚ ᱚᱱᱟ ᱢᱤᱫᱴᱮᱡ ᱤᱭᱟᱹ ᱢᱮᱥᱮ ᱱᱚᱣᱟ᱾ ᱪᱤᱠᱟᱹ ᱵᱟᱲᱟᱭ ᱠᱟᱹᱱᱟᱹᱧ ᱢᱤᱫᱴᱮᱡ᱾ ᱟᱨ ᱱᱚᱰᱮ ᱠᱷᱚᱡ ᱫᱚ ᱵᱟᱢ ᱵᱟᱪᱷᱟᱣ ᱫᱟᱲᱮᱭᱟᱜᱼᱟ, ᱢᱟᱱᱮ᱾ ᱱᱚᱰᱮ ᱠᱷᱚᱡ ᱵᱟᱪᱷᱟᱣ ᱠᱷᱟᱡ ᱫᱚ ᱡᱚᱛᱚ ᱜᱮ ᱠᱟᱹᱢᱤ ᱨᱮᱭᱟᱜ ᱜᱮ ᱦᱩᱭᱩᱜᱼᱟ᱾ ᱥᱮᱴᱮᱨ ᱠᱟᱜ ᱠᱤᱱᱟ᱾ ᱵᱚᱵᱲᱮ? ᱵᱚᱵᱲᱮ ᱦᱚᱸ ᱚᱠᱟ ᱥᱮᱫ ᱮᱢ ᱦᱤᱡᱩᱜᱼᱟ? ᱫᱟᱜ, ᱫᱟᱜ ᱟᱹᱜᱩ ᱠᱟᱛᱮ ᱢᱮᱛᱟ ᱫᱟᱜ᱾ ᱫᱟᱜ ᱚ᱾ ᱮᱭ, ᱮᱱᱟᱱ ᱰᱟᱸᱰᱟ ᱛᱮ ᱚᱱᱟ ᱫᱚᱢ ᱚᱠᱟ ᱠᱮᱫ ᱛᱟᱞᱟᱝᱟ? ᱟᱢᱟᱜ ᱫᱚ ᱤᱭᱟᱹ ᱠᱚᱲᱟ ᱥᱮᱫ ᱨᱮ ᱥᱮᱨᱮᱧ ᱦᱚᱪᱚᱭᱮᱫ ᱛᱮ ᱪᱮᱫ ᱵᱚᱞᱮ? ᱩᱱᱟᱹᱜ ᱵᱷᱟᱵᱽᱱᱟ ᱵᱷᱟᱵᱽᱱᱟ ᱛᱮ ᱵᱟᱯᱞᱟ ᱫᱚ᱾ ᱟᱨ ᱫᱟᱜ ᱧᱩ ᱫᱚ ᱤᱭᱟᱹ ᱞᱟᱦᱟ ᱦᱚᱪᱚ ᱢᱮ᱾ ᱟᱢ ᱪᱷᱩᱴᱟᱹᱣ ᱞᱟᱦᱟᱭ᱾ ᱟᱠᱟ ᱞᱩᱝᱛᱤ ᱵᱟᱹᱲᱤᱡ ᱦᱚᱸ, ᱠᱚᱲᱟ ᱦᱚᱸ ᱟᱞᱮ ᱨᱮᱱ ᱠᱚᱲᱟ ᱵᱟᱠᱚ ᱚᱬᱦᱮ ᱞᱟᱜᱟᱭᱮᱫᱮᱭᱟ᱾ ᱢᱟ ᱠᱚᱲᱟ ᱥᱮᱫ ᱨᱮ᱾ ᱚᱱᱟ ᱠᱚᱲᱟ ᱨᱮ᱾ ᱧᱟᱢᱟ, ᱧᱟᱢᱟ, ᱩᱱᱤ ᱤᱭᱟᱹ ᱞᱮᱱᱠᱷᱟᱱ᱾ ᱱᱚᱰᱮ, ᱱᱚᱰᱮ, ᱱᱚᱰᱮ᱾ ᱚᱱᱠᱟ ᱜᱮ ᱫᱚᱦᱚ ᱛᱷᱤᱨ ᱞᱮᱢ᱾ ᱵᱟᱝ, ᱢᱤᱫ ᱛᱤ ᱛᱮ᱾ ᱢᱤᱫ ᱛᱤ ᱛᱮ ᱱᱚᱰᱮ ᱥᱟᱵ ᱠᱟᱢ, ᱢᱤᱫ ᱛᱤ ᱛᱮ ᱱᱚᱣᱟ᱾ ᱟᱨ ᱤᱭᱟᱹ ᱫᱚ ᱵᱟᱠᱷᱮᱲᱟᱜ ᱫᱚ, ᱵᱟᱠᱷᱮᱲᱟᱜ ᱫᱚ᱾ ᱪᱤᱠᱟᱹ ᱫᱚ ᱦᱟᱸᱜ ᱞᱟᱹᱭᱟᱭ ᱢᱮ ᱦᱟᱸᱜ᱾ ᱢᱟ ᱞᱟᱹᱭᱟᱭ ᱢᱮ᱾ ᱢᱩᱸᱰᱟᱹ ᱢᱟᱞᱟ᱾ ᱯᱟᱥᱱᱟᱣ ᱢᱮ, ᱯᱟᱥᱱᱟᱣ ᱞᱮᱢ ᱚᱱᱟ ᱥᱟᱠᱟᱢ, ᱯᱟᱥᱱᱟᱣ ᱩᱛᱟᱹᱨ ᱞᱮᱢ, ᱦᱮᱸ᱾ ᱴᱤᱠᱟᱹᱜ ᱞᱟᱦᱟ᱾ ᱪᱟᱹᱱᱰᱤ, ᱪᱟᱹᱱᱰᱤ ᱨᱮ᱾ ᱦᱮᱸ᱾ ᱦᱟᱸᱰᱮ ᱜᱮ, ᱦᱟᱸᱰᱮ ᱜᱮ ᱵᱟᱢ ᱨᱟᱠᱟᱵ ᱦᱟᱛᱟᱲ ᱫᱟᱲᱮᱭᱟᱜ ᱛᱟᱢᱟ ᱤᱭᱟᱹ ᱫᱚ᱾ ᱦᱟᱸᱰᱮ ᱜᱮ ᱫᱚᱦᱚ ᱠᱟᱜ ᱢᱮ᱾ ᱦᱟᱸᱰᱮ ᱜᱮ ᱫᱚᱦᱚ ᱠᱟᱜ ᱢᱮ᱾ ᱟᱨ ᱢᱤᱫ ᱫᱷᱟᱣ ᱴᱤᱠᱟᱹᱜ ᱢᱮ᱾ ᱱᱤᱛᱚᱜ ᱫᱚ ᱢᱟ ᱚᱱᱛᱮ ᱯᱩᱨᱟᱹᱣ᱾ ᱞᱮᱸᱜᱟ ᱛᱤ ᱛᱮ ᱟᱞᱚᱢ, ᱟᱞᱚᱢ, ᱟᱞᱚᱢ ᱰᱷᱟᱠᱟ ᱨᱟᱠᱟᱵ ᱤᱫᱤᱭᱟ᱾ ᱪᱮᱛᱟᱱ ᱛᱮᱜᱮ ᱨᱟᱠᱟᱵ ᱢᱮ᱾ ᱥᱟᱠᱟᱢ, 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 ᱥᱟᱠᱟᱢ ᱫᱚ ᱡᱚᱡᱚᱢ ᱛᱤ ᱛᱮᱜᱮ, ᱡᱚᱡᱚᱢ ᱛᱤ᱾ ᱡᱚᱡᱚᱢ ᱛᱤ ᱛᱮ ᱥᱟᱵ ᱢᱮ, ᱡᱚᱡᱚᱢ ᱛᱤ ᱛᱮ᱾ ᱦᱮᱸ, ᱟᱨ ᱱᱚᱝᱠᱟᱛᱮ᱾ ᱵᱟᱝ, ᱥᱟᱵ ᱞᱮᱢ, ᱤᱭᱟᱹ ᱞᱮᱢ᱾ ᱵᱟᱝ, ᱵᱟᱝ ᱦᱩᱭ ᱠᱟᱱᱟ᱾ ᱦᱳᱭ, ᱟᱨ ᱤᱭᱟᱹ ᱜᱷᱟᱥᱟᱣ ᱢᱮ, ᱱᱚᱝᱠᱟᱛᱮ ᱟᱹᱪᱩᱨ ᱢᱮ, ᱚᱱᱟ ᱡᱚᱡᱚᱢ ᱛᱤ ᱛᱮᱜᱮ ᱟᱹᱪᱩᱨ ᱢᱮ᱾ ᱵᱟᱹᱦᱩ ᱛᱟᱞᱮ, ᱵᱟᱹᱦᱩ ᱛᱟᱞᱮ, ᱤᱧ ᱢᱚᱛᱚᱡ ᱜᱮ ᱛᱮ᱾ ᱱᱚᱰᱮ ᱯᱮ ᱫᱷᱟᱣ ᱴᱤᱠᱟᱹ ᱜᱮᱭᱟᱢ᱾ ᱱᱚᱣᱟ ᱱᱚᱰᱮ᱾ ᱦᱮᱸ᱾ ᱚᱸᱰᱮ, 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 ᱚᱸᱰᱮ᱾ ᱱᱚᱝᱠᱟ ᱟᱹᱪᱩᱨ ᱵᱮᱱ, ᱱᱚᱝᱠᱟ᱾ ᱟᱨ ᱮᱱᱟᱱᱮ ᱱᱚᱝᱠᱟ ᱵᱟᱝ ᱛᱟᱦᱮᱱ ᱞᱮᱠᱟ ᱚᱱᱠᱟᱭ ᱢᱮ ᱟᱡ ᱦᱚᱸ᱾ ᱦᱳᱭ, ᱚᱸᱰᱮ ᱵᱟᱠᱷᱮᱲᱟᱜ ᱞᱮᱢ, ᱵᱟᱠᱷᱮᱲᱟᱜ ᱞᱮᱢ᱾ ᱵᱟᱭ ᱮᱢᱟ ᱠᱚ ᱛᱟᱦᱮᱸ, ᱱᱤᱛᱚᱜ ᱮᱢᱟ ᱠᱚ᱾ ᱤᱧ ᱫᱚ ᱵᱟᱹᱧ ᱵᱟᱲᱟᱭ ᱛᱟᱦᱮᱱᱟ, ᱜᱟᱰᱟ ᱫᱟᱜ ᱟᱠᱚᱣᱟᱜ ᱠᱟᱱᱟ᱾ ᱵᱟᱝ, ᱚᱱᱟ ᱫᱚ ᱦᱟᱸᱰᱮ ᱢᱟ ᱡᱟᱹᱱᱤᱡ ᱵᱟᱠᱚ ᱡᱟᱨᱣᱟᱜ ᱜᱮᱭᱟ ᱛᱷᱚᱨ, ᱟᱫᱚ ᱚᱸᱰᱮ ᱜᱮ᱾ ᱛᱟᱦᱞᱮ ᱦᱟᱸᱰᱮ ᱠᱷᱟᱡ ᱫᱚ ᱢᱚᱡᱽ ᱠᱚᱜᱼᱟ ᱮᱱᱛᱮ, ᱵᱟᱝ? ᱫᱮᱱ ᱚᱨᱣᱟᱞᱟᱜ ᱱᱚᱛᱮ ᱛᱤᱧ᱾ ᱱᱚᱣᱟ ᱞᱚᱴᱟ, ᱞᱚᱴᱟ, ᱞᱚᱴᱟ ᱱᱚᱛᱮ ᱢᱮ᱾ ᱵᱟᱹᱦᱩ ᱛᱟᱞᱮ, ᱵᱟᱹᱦᱩ ᱛᱟᱞᱮ᱾ ᱱᱚᱛᱮ ᱥᱟᱢᱟᱝ ᱵᱮᱱ᱾ ᱱᱚᱛᱮ ᱥᱟᱢᱟᱝ ᱵᱮᱱ᱾ ᱡᱚᱲᱦᱟ ᱠᱤᱱ ᱢᱮ, ᱡᱚᱲᱦᱟ᱾ ᱱᱚᱣᱟ ᱫᱚ ᱚᱠᱚᱭ ᱛᱟᱦᱮᱸ ᱠᱟᱱᱟ? ᱱᱚᱣᱟ ᱧᱮᱞ ᱟᱹᱜᱩ ᱛᱤᱧ᱾ ᱥᱟᱹᱛ ᱠᱮᱫᱟ ᱞᱟᱝ ᱭᱮ᱾ ᱦᱮᱸ? ᱚᱠᱟ ᱨᱮᱵᱮᱱ ᱛᱟᱦᱮᱸ ᱠᱟᱱᱟ? ᱚᱠᱚᱭ? ᱟᱵᱮᱱ? ᱚᱸᱰᱮ ᱜᱮᱪᱚ᱾ ᱠᱩᱲᱤ ᱠᱚᱲᱟ ᱠᱚ ᱥᱟᱯᱲᱟᱣ ᱦᱮᱡ ᱮᱱᱟ, ᱟᱵᱮᱱ ᱢᱟ ᱵᱟᱞᱮ ᱧᱟᱢᱮᱫ ᱵᱮᱱ᱾ ᱛᱟᱨ ᱢᱟᱱᱮ ᱚᱱᱟ ᱡᱤᱱᱤᱥ ᱠᱚᱞᱤᱧ ᱟᱹᱜᱩ ᱠᱟᱱ ᱡᱮ᱾ ᱮᱠᱫᱚᱢ ᱠᱤᱪᱷᱩ ᱛᱚ ᱠᱤᱪᱷᱩ ᱥᱟᱯᱲᱟᱣ᱾ ᱦᱮᱸ? ᱵᱟᱵᱟ ᱵᱟᱭ ᱧᱮᱞ ᱧᱟᱢᱚᱜ ᱠᱟᱱᱟ᱾ ᱦᱮᱸ, ᱦᱮᱸ᱾ ᱴᱷᱤᱠ ᱜᱮᱭᱟ᱾ ᱦᱮᱸ᱾